Train journey irritating, flight ticket just ᱵᱟᱡᱤᱱᱫᱟᱣᱟ 2 ᱜᱷᱚᱱᱴᱟ ᱴᱩ᱾ ᱢᱤᱫ ᱡᱟᱭᱜᱟ ᱯᱷᱞᱟᱭᱤᱴ ᱨᱮ ᱫᱮᱡ ᱠᱟᱛᱮ, ᱢᱤᱫ ᱡᱟᱭᱜᱟ ᱯᱷᱞᱟᱭᱤᱴ ᱨᱮ ᱫᱮᱡ ᱠᱟᱛᱮ ᱯᱷᱞᱟᱭᱤᱴ ᱜᱮ ᱵᱮᱥᱟ᱾ ᱟᱨ ᱩᱱᱟᱹᱜ ᱥᱮᱫᱟᱭ ᱠᱷᱚᱱ ᱡᱮ ᱱᱚᱣᱟ ᱴᱨᱮᱱ ᱨᱮ ᱡᱟᱨᱱᱤᱭᱟ᱾ ᱥᱟᱹᱜᱩᱱ ᱥᱮᱛᱟᱜ ᱡᱚᱛᱚ ᱠᱚᱜᱮ, ᱟᱨ ᱟᱹᱞᱤᱧᱟᱜ ᱭᱩᱴᱩᱵ ᱪᱮᱱᱮᱞ ᱛᱮ ᱟᱨ ᱢᱤᱫ ᱡᱚᱠᱷᱟ ᱥᱟᱹᱜᱩᱱ ᱫᱟᱨᱟᱢ᱾ ᱞᱟᱦᱟ ᱵᱷᱤᱰᱤᱭᱳ ᱨᱮ ᱡᱚᱛᱚ ᱧᱮᱞ ᱞᱮᱜᱼᱟ ᱯᱮ ᱟᱹᱞᱤᱧᱟᱜ ᱟᱱᱰᱟᱢᱟᱱ ᱴᱨᱤᱯ ᱪᱮᱫ ᱞᱮᱠᱟ ᱛᱟᱦᱮᱸ ᱞᱮᱱᱟ, ᱚᱱᱟ ᱠᱚᱨᱮ ᱟᱨ ᱢᱤᱫ ᱡᱚᱠᱷᱟ ᱚᱠᱚᱭ ᱠᱚ ᱡᱩᱫᱤ ᱵᱟᱯᱮ ᱧᱮᱞ ᱟᱠᱟᱫᱼᱟ, ᱪᱟᱞᱟᱣ ᱠᱟᱛᱮ ᱧᱮᱞ ᱛᱟᱵᱚᱱ ᱯᱮ᱾ ᱟᱹᱞᱤᱧᱟᱜ ᱯᱩᱨᱟᱹ ᱥᱤᱨᱤᱡᱽ ᱢᱮᱱᱟᱜᱼᱟ, ᱯᱞᱮ ᱞᱤᱥᱴ ᱨᱮ ᱪᱟᱞᱟᱣ ᱠᱟᱛᱮ ᱯᱩᱨᱟᱹ ᱟᱱᱰᱟᱢᱟᱱ ᱴᱨᱤᱯ ᱨᱮᱱᱟᱜ ᱢᱤᱫᱴᱤᱡ ᱯᱞᱮ ᱞᱤᱥᱴ ᱵᱮᱱᱟᱣ ᱟᱠᱟᱫ ᱞᱤᱧ, ᱧᱮᱞ ᱠᱟᱛᱮ ᱧᱮᱞ ᱛᱟᱵᱚᱱ ᱯᱮ᱾ ᱚᱠᱚᱭ ᱠᱚ ᱵᱟᱯᱮ ᱧᱮᱞ ᱟᱠᱟᱫᱼᱟ, ᱠᱚᱢᱮᱱᱴ ᱨᱮ ᱡᱟᱱᱟᱣ ᱟᱹᱞᱤᱧ ᱯᱮ᱾ ᱚᱠᱚᱭ ᱠᱚᱯᱮ ᱧᱮᱞ ᱟᱠᱟᱫ ᱯᱮ, ᱟᱹᱰᱤ ᱟᱹᱰᱤ ᱥᱟᱨᱦᱟᱣ᱾ ᱱᱤᱛᱚᱜ ᱫᱚ ᱢᱮᱱᱟᱜ ᱞᱤᱧᱟ ᱠᱳᱞᱠᱟᱛᱟ ᱨᱮᱜᱮ᱾ ᱱᱤᱛᱚᱜ ᱥᱮᱱᱚᱜ ᱞᱟᱹᱜᱤᱫ ᱞᱤᱧ ᱟᱵᱚ ᱪᱮᱫ ᱞᱟᱹᱭ ᱜᱮᱭᱟ ᱠᱚ, ᱢᱩᱨᱥᱤᱫᱟᱵᱟᱫᱽ᱾ ᱢᱩᱨᱥᱤᱫᱟᱵᱟᱫᱽ᱾ ᱟᱫᱚ ᱮᱠᱪᱩᱭᱮᱞᱤ ᱱᱤᱛᱚᱜ ᱫᱚ ᱢᱮᱱᱟᱜ ᱞᱤᱧᱟ ᱱᱚᱣᱟ ᱠᱳᱞᱠᱟᱛᱟ ᱨᱮ ᱠᱷᱤᱫᱤᱨᱯᱩᱨ ᱨᱮ ᱵᱟᱵᱟ ᱚᱲᱟᱜ ᱨᱮᱜᱮ᱾ ᱟᱨ ᱱᱤᱛᱚᱜ ᱧᱮᱞ ᱫᱟᱲᱮᱭᱟᱜ ᱠᱟᱱᱟ ᱯᱮ ᱡᱷᱚᱛᱚ ᱢᱟᱱᱮ ᱯᱮᱠᱤᱝ ᱯᱩᱨᱟᱹ ᱮᱠᱫᱚᱢ ᱟᱨᱚ ᱯᱩᱨᱟᱹ ᱩᱱᱤ ᱯᱮᱠᱤᱝ ᱯᱷᱮᱠᱤᱝ ᱯᱩᱨᱟᱹ ᱚᱱᱟ ᱞᱟᱜᱮᱡᱽ ᱧᱮᱞ ᱛᱟᱵᱚᱱ ᱯᱮ ᱛᱤᱱᱟᱹᱜ ᱜᱟᱱ᱾ ᱞᱚᱜᱮᱡᱽ ᱟᱨᱚ ᱱᱟᱜᱼᱟᱭ ᱱᱚᱰᱮ ᱞᱚᱜᱮᱡᱽ᱾ ᱟᱨᱚ ᱵᱷᱤᱛᱨᱤ ᱢᱤᱫᱴᱮᱱ᱾ ᱟᱨᱚ ᱢᱤᱫᱴᱮᱱ ᱦᱟᱱᱛᱮ ᱨᱮ᱾ ᱦᱳᱭ, ᱛᱚ ᱛᱚ ᱪᱚᱞᱚ᱾ ᱯᱩᱨᱟᱹ ᱯᱷᱮᱢᱤᱞᱤ᱾ ᱛᱚ ᱱᱤᱭᱟᱹ ᱵᱟᱨ ᱫᱚ ᱮᱠᱴᱟ ᱯᱷᱮᱢᱤᱞᱤ ᱴᱨᱤᱯ ᱦᱩᱭᱩᱜ ᱠᱟᱱᱟ᱾ ᱟᱨ ᱱᱤᱛᱚᱜ ᱫᱚ ᱥᱮᱱᱚᱜ ᱠᱟᱱᱟᱞᱮ ᱵᱤᱨᱵᱷᱩᱢ ᱥᱮᱱ᱾ ᱟᱨ ᱢᱤᱫ ᱫᱤᱱ ᱛᱟᱦᱮᱱᱟᱞᱮ ᱵᱤᱨᱵᱷᱩᱢ ᱨᱮ, ᱵᱤᱨᱵᱷᱩᱢ ᱨᱮ ᱢᱤᱫ ᱫᱤᱱ ᱫᱟᱬᱟᱱ ᱨᱮᱱᱟᱜ ᱯᱨᱳᱜᱨᱟᱢ ᱢᱮᱱᱟᱜᱼᱟ᱾ ᱟᱨ ᱛᱟᱨᱯᱚᱨ ᱢᱩᱨᱥᱤᱫᱟᱵᱟᱫᱽ ᱥᱮᱱ ᱪᱟᱞᱟᱜ ᱟᱞᱮ ᱱᱟᱦᱟᱜ᱾ ᱢᱩᱨᱥᱤᱫᱟᱵᱟᱫᱽ ᱨᱮ ᱫᱟᱬᱟᱱ ᱨᱮᱱᱟᱜ ᱯᱨᱳᱜᱨᱟᱢ ᱢᱮᱱᱟᱜᱼᱟ, ᱵᱟᱨᱭᱟ ᱯᱨᱳᱜᱨᱟᱢ ᱢᱮᱱᱟᱜᱼᱟ ᱢᱤᱫ ᱡᱟᱭᱜᱟ ᱨᱮ᱾ ᱤᱧ ᱢᱟ ᱢᱩᱨᱥᱤᱫᱟᱵᱟᱫᱽ ᱜᱮ ᱞᱟᱹᱭ ᱫᱤᱧ᱾ ᱯᱨᱚᱛᱷᱚᱢ ᱵᱤᱨᱵᱷᱩᱢ ᱫᱟᱬᱟᱱ᱾ ᱵᱟᱭ ᱟᱸᱡᱚᱢ ᱜᱮᱭᱟ ᱢᱟᱱᱮ᱾ ᱟᱨ ᱢᱩᱨᱥᱤᱫᱟᱵᱟᱫᱽ ᱥᱮᱱ ᱪᱟᱞᱟᱜ ᱠᱟᱱᱟᱞᱮ, ᱚᱱᱛᱮ ᱨᱮ ᱢᱤᱫᱴᱤᱡ ᱵᱟᱯᱞᱟ ᱢᱮᱱᱟᱜᱼᱟ᱾ ᱱᱟ, ᱵᱟᱯᱞᱟ ᱫᱚ ᱵᱤᱨᱵᱷᱩᱢ ᱨᱮ ᱢᱮᱱᱟᱜᱼᱟ᱾ ᱚᱦᱚ, ᱟᱪᱪᱷᱟ᱾ ᱤᱠᱟᱹ ᱠᱚᱡᱤ᱾ ᱵᱤᱨᱵᱷᱩᱢ ᱨᱮ ᱵᱟᱯᱞᱟ ᱢᱮᱱᱟᱜᱼᱟ᱾ ᱦᱳᱭ᱾ ᱟᱨ ᱢᱩᱨᱥᱤᱫᱟᱵᱟᱫᱽ ᱥᱮᱱ ᱫᱟᱬᱟᱱ ᱪᱟᱞᱟᱜ ᱞᱟᱹᱜᱤᱫ ᱞᱮ᱾ ᱛᱚ ᱚᱱᱟᱜᱮ ᱱᱚᱣᱟ ᱵᱞᱚᱜ ᱫᱚ ᱢᱤᱫᱴᱤᱡ ᱯᱷᱮᱢᱤᱞᱤ ᱴᱨᱤᱯ ᱦᱩᱭᱩᱜ ᱠᱟᱱᱟ᱾ ᱮᱠᱪᱩᱭᱮᱞᱤ ᱵᱟᱯᱞᱟ ᱢᱤᱫᱴᱤᱡ ᱢᱮᱱᱟᱜᱼᱟ, ᱛᱚ ᱜᱤᱨᱟᱹ ᱟᱠᱟᱫ ᱞᱤᱧᱟ ᱠᱚ᱾ ᱦᱳᱭ᱾ ᱛᱚ ᱟᱹᱞᱤᱧ ᱦᱚᱸ ᱪᱟᱞᱟᱜ ᱦᱩᱭᱩᱜ ᱛᱟᱹᱞᱤᱧᱟ, ᱪᱷᱩᱴᱤ ᱠᱚ ᱢᱮᱱᱟᱜ ᱛᱟᱹᱞᱤᱧᱟ, ᱛᱚ ᱵᱷᱟᱹᱵᱤ ᱠᱮᱫ ᱞᱤᱧ ᱪᱚᱞᱚ ᱪᱟᱞᱟᱣ ᱞᱮᱜᱮ ᱞᱤᱧ᱾ ᱦᱳᱭ, ᱢᱟᱱᱮ ᱤᱧ ᱢᱤᱫᱴᱟᱝ ᱵᱳᱱᱟᱜ ᱵᱟᱯᱞᱟ ᱢᱮᱱᱟᱜᱼᱟ᱾ ᱤᱧᱤᱡ ᱤᱨᱤᱞ ᱠᱩᱲᱤ, ᱱᱚᱝᱠᱟ ᱵᱩᱡᱷᱟᱹᱣ ᱠᱟᱱᱟ᱾ ᱦᱳᱭ, ᱱᱚᱣᱟ ᱚᱱᱟ ᱠᱷᱟᱹᱛᱤᱨ ᱛᱮ ᱨᱟᱹᱥᱠᱟᱹ ᱛᱮ ᱪᱟᱞᱟᱜ ᱠᱟᱹᱱᱟᱹᱧ᱾ ᱛᱚ ᱢᱤᱫᱴᱟᱝ ᱵᱟᱯᱞᱟ ᱢᱮᱱᱟᱜᱼᱟ, ᱵᱟᱯᱞᱟ ᱫᱚ ᱱᱤᱛᱚᱜ ᱵᱟᱹᱱᱩᱜᱼᱟ, ᱵᱟᱯᱞᱟ ᱫᱚ ᱞᱮᱴ ᱨᱮ ᱢᱮᱱᱟᱜᱼᱟ᱾ ᱢᱮᱱᱠᱷᱟᱱ ᱟᱞᱮ ᱫᱚ ᱠᱟᱹᱴᱤᱡ ᱞᱟᱦᱟᱨᱮ ᱥᱮᱴᱮᱨᱚᱜ ᱠᱟᱱᱟᱞᱮ, ᱵᱟᱨ ᱯᱮ ᱫᱤᱱ ᱞᱟᱦᱟᱨᱮ᱾ ᱦᱳᱭ᱾ ᱟᱨ ᱥᱮᱴᱮᱨ ᱠᱟᱛᱮ ᱜᱚᱴᱟ ᱵᱤᱨᱵᱷᱩᱢ, ᱠᱟᱹᱴᱤᱡ ᱵᱤᱨᱵᱷᱩᱢ ᱥᱮᱱ ᱟᱨ ᱠᱟᱹᱴᱤᱡ ᱢᱩᱨᱥᱤᱫᱟᱵᱟᱫᱽ ᱥᱮᱱ ᱫᱟᱬᱟᱱ ᱦᱩᱭᱩᱜᱼᱟ ᱱᱟ, ᱚᱸᱰᱮ ᱵᱮᱥ ᱵᱮᱥ ᱡᱟᱭᱜᱟ ᱠᱚ ᱢᱮᱱᱟᱜᱼᱟ, ᱚᱱᱟ ᱠᱚ ᱧᱮᱞ ᱦᱩᱭᱩᱜᱼᱟ᱾ ᱦᱳᱭ᱾ ᱟᱨ ᱢᱟ ᱥᱮᱱ ᱫᱟᱲᱮᱭᱟᱜᱼᱟ ᱞᱤᱧ ᱥᱮ ᱵᱟᱝᱟ, ᱥᱚᱫᱟ ᱵᱮᱲᱟ ᱢᱟ ᱴᱟᱭᱤᱢ ᱵᱟᱝ ᱦᱩᱭᱩᱜ ᱜᱮᱭᱟ, ᱛᱚ ᱱᱚᱣᱟ ᱵᱟᱦᱟᱱᱟ ᱨᱮᱜᱮ ᱫᱟᱬᱟᱱ ᱦᱤᱡᱩᱜ ᱟᱹᱞᱤᱧ ᱦᱟᱸᱜ᱾ ᱦᱳᱭ᱾ ᱛᱚ ᱪᱚᱞᱚ ᱱᱤᱛᱚᱜ ᱠᱷᱚᱱ ᱱᱚᱣᱟ ᱵᱷᱤᱰᱤᱭᱳ ᱴᱟ ᱮᱛᱚᱦᱚᱵ ᱠᱮᱜᱼᱟ ᱞᱤᱧ᱾ ᱟᱨ ᱱᱚᱣᱟ ᱫᱚ ᱯᱩᱨᱟᱹ ᱯᱷᱮᱢᱤᱞᱤ ᱵᱞᱚᱜ ᱦᱩᱭᱩᱜᱼᱟ ᱱᱟ, ᱯᱩᱨᱟᱹ ᱯᱷᱮᱢᱤᱞᱤ ᱵᱞᱚᱜ᱾ ᱟᱱᱰᱟᱢᱟᱱ ᱞᱮᱠᱟ ᱫᱚ ᱟᱹᱞᱤᱧ ᱵᱟᱨ ᱦᱚᱲ ᱫᱚ ᱵᱟᱹᱞᱤᱧ ᱛᱟᱦᱮᱸ ᱠᱚᱜᱼᱟ ᱞᱤᱧ, ᱡᱚᱛᱚ ᱦᱚᱲ ᱜᱮ ᱛᱟᱦᱮᱸ ᱠᱚᱜᱼᱟ ᱠᱚ ᱱᱟ᱾ ᱛᱚ ᱧᱮᱞ ᱛᱟᱵᱚᱱ ᱯᱮ ᱪᱮᱫ ᱞᱮᱠᱟ, ᱢᱟᱱᱮ ᱟᱥᱟᱭᱟᱞᱤᱧ ᱱᱟ ᱵᱷᱤᱰᱤᱭᱳ ᱠᱩᱥᱤᱭᱟᱜᱼᱟ ᱯᱮ, ᱛᱚ ᱞᱟᱦᱟ ᱥᱮᱱ ᱛᱟᱦᱮᱱ ᱛᱟᱵᱚᱱ ᱯᱮ᱾ ᱦᱳᱭ᱾ ᱪᱚᱞᱚ᱾ ᱪᱚᱞᱚ, ᱩᱰᱩᱠᱚᱜ ᱠᱟᱱᱟᱞᱮ ᱱᱟ ᱱᱤᱛᱚᱜ ᱜᱮ᱾ ᱦᱳᱭ᱾ ᱵᱟᱹᱵᱩ ᱱᱤᱛᱚᱜ ᱜᱟᱹᱰᱤ ᱵᱩᱠᱤᱝ ᱮᱜᱼᱟᱭ, ᱟᱨ ᱜᱟᱹᱰᱤ ᱵᱩᱠ ᱞᱮᱠᱷᱟᱱ ᱜᱮ ᱡᱚᱛᱚ ᱞᱟᱜᱮᱡᱽ ᱠᱟᱛᱮ ᱤᱫᱤ ᱦᱩᱭᱩᱜᱼᱟ᱾ ᱛᱚ ᱟᱹᱰᱤ ᱜᱟᱱ ᱞᱟᱜᱮᱡᱽ ᱢᱮᱱᱟᱜᱼᱟ, ᱛᱚ ᱠᱟᱹᱴᱤᱡ ᱦᱮᱠᱴᱤᱠᱚᱜᱼᱟ ᱱᱟᱦᱟᱜ᱾ ᱛᱚ ᱟᱬᱜᱚ ᱯᱚᱨᱮ ᱛᱟᱨᱯᱚᱨ ᱫᱮᱠᱷᱟᱭ ᱯᱮᱭᱟᱞᱤᱧ ᱦᱟᱸᱜ, ᱱᱟ? ᱦᱳᱭ᱾ ᱮᱭ ᱡᱮ, ᱩᱱᱟᱹᱜ ᱜᱟᱱ ᱞᱟᱜᱮᱡᱽ᱾ ᱱᱤᱛᱚᱜ ᱩᱰᱩᱠ ᱦᱩᱭ ᱱᱟᱞᱮ ᱡᱷᱚᱛᱚ ᱦᱚᱲ ᱛᱮ, ᱟᱨ ᱥᱟᱢᱟᱝ ᱨᱮ ᱧᱮᱞ ᱛᱟᱵᱚᱱ ᱯᱮ ᱢᱟ ᱪᱮᱠᱟ ᱤᱫᱤᱭᱮᱫᱟᱭ᱾ ᱱᱚᱝᱠᱟ ᱜᱮ ᱨᱟᱵᱟᱝ ᱴᱟᱭᱤᱢ ᱨᱮ ᱡᱩᱫᱤ ᱠᱳᱱᱳ ᱯᱮᱲᱟ ᱚᱲᱟᱜ ᱪᱟᱞᱟᱣ ᱦᱩᱭᱩᱜᱼᱟ, ᱠᱟᱹᱴᱤᱡ ᱵᱞᱮᱝᱠᱮᱴ ᱠᱚ ᱵᱮᱵᱚᱥᱛᱷᱟ ᱠᱟᱛᱮ ᱪᱟᱞᱟᱣ ᱦᱩᱭᱩᱜ ᱜᱮᱭᱟ᱾ ᱟᱨ ᱱᱚᱣᱟ ᱢᱟ ᱵᱟᱯᱞᱟ ᱚᱲᱟᱜ ᱵᱚᱞᱮ ᱠᱟᱛᱷᱟ, ᱵᱟᱯᱞᱟ ᱚᱲᱟᱜ ᱨᱮ ᱧᱟᱢᱚᱜᱼᱟ ᱥᱮ ᱵᱟᱝᱟ, ᱟᱹᱰᱤ ᱜᱟᱱ ᱯᱮᱲᱟ ᱠᱚ ᱛᱟᱦᱮᱱᱟ ᱟᱨ 5-6 ᱫᱤᱱ ᱨᱮᱱᱟᱜ ᱴᱩᱨ, ᱛᱚ ᱯᱞᱮᱱ ᱠᱟᱛᱮ ᱢᱟ ᱪᱟᱞᱟᱣ ᱦᱩᱭᱩᱜᱼᱟ᱾ ᱚᱱᱟ ᱠᱷᱟᱹᱛᱤᱨ ᱛᱮ ᱱᱚᱣᱟ ᱵᱷᱤᱛᱨᱤ ᱨᱮ ᱠᱚᱢᱵᱚᱞ ᱠᱚ ᱢᱮᱱᱟᱜᱼᱟ ᱱᱟᱦᱟᱜ᱾ ᱟᱨ ᱟᱞᱮ ᱢᱚᱬᱮ ᱦᱚᱲ ᱪᱟᱞᱟᱜ ᱠᱟᱱᱟᱞᱮ, ᱛᱚ ᱯᱮᱭᱟ ᱜᱟᱱ ᱠᱚᱢᱵᱚᱞ ᱥᱟᱢᱵᱟᱣ ᱟᱠᱟᱫ ᱱᱚᱣᱟ ᱵᱷᱤᱛᱨᱤ ᱨᱮ, ᱯᱮᱭᱟ ᱥᱮ ᱵᱟᱨᱭᱟ ᱥᱟᱢᱵᱟᱣ ᱟᱠᱟᱫ᱾ ᱛᱚ ᱚᱱᱟ ᱠᱷᱟᱹᱛᱤᱨ ᱛᱮ ᱜᱚᱜ ᱠᱟᱛᱮ ᱤᱫᱤ ᱦᱩᱭᱩᱜ ᱠᱟᱱᱟ᱾ ᱟᱨ ᱤᱧ ᱫᱚ ᱱᱚᱣᱟ ᱥᱟᱵ ᱟᱠᱟᱫᱟᱹᱧ ᱟᱨ ᱢᱤᱫᱴᱟᱝ ᱱᱚᱣᱟ ᱵᱮᱜᱽ ᱢᱮᱱᱟᱜ ᱛᱤᱧᱟ᱾ ᱟᱨ ᱡᱷᱚᱛᱚ ᱫᱚ ᱤᱫᱤ ᱠᱮᱜᱼᱟ ᱠᱚ, ᱢᱟᱱᱮ ᱵᱟᱹᱵᱩ ᱛᱟᱹᱠᱤᱱ ᱫᱚ ᱪᱟᱞᱟᱣ ᱦᱩᱭᱱᱟ ᱠᱤᱱ, ᱟᱨ ᱵᱟᱯᱤ ᱫᱚ ᱮᱠᱷᱚᱱᱳ ᱟᱹᱣᱨᱤ ᱟᱬᱜᱚᱱᱟᱭ ᱱᱟᱦᱟᱜ᱾ ᱳᱦ, ᱡᱮᱢᱚᱱ ᱨᱟᱹᱥᱠᱟᱹ ᱵᱩᱡᱷᱟᱹᱜ ᱜᱮᱭᱟ ᱫᱟᱬᱟᱱ ᱞᱟᱹᱜᱤᱫ, ᱢᱮᱱᱠᱷᱟᱱ ᱱᱚᱣᱟ ᱞᱟᱜᱮᱡᱽ ᱠᱚ ᱛᱩᱞ ᱵᱟᱲᱟ ᱛᱮᱜᱮ ᱡᱟᱹᱥᱛᱤ ᱠᱚᱥᱴᱚ ᱫᱚ ᱵᱩᱡᱷᱟᱹᱜ ᱜᱮᱭᱟ᱾ ᱜᱟᱹᱰᱤ ᱢᱟᱱᱮ ᱥᱮᱴᱮᱨ ᱦᱩᱭ ᱠᱟᱱᱟ, ᱟᱨ ᱥᱳᱱᱟ ᱛᱟᱹᱠᱤᱱ ᱢᱟ ᱞᱚᱜᱚᱱ ᱞᱚᱜᱚᱱ ᱜᱮ ᱩᱰᱩᱠ ᱮᱱᱟ ᱠᱤᱱ ᱜᱟᱹᱰᱤ ᱦᱮᱡ ᱠᱷᱟᱹᱛᱤᱨ ᱛᱮ᱾ ᱵᱟᱹᱵᱩ ᱦᱮᱡ ᱮᱱᱟ ᱦᱟᱱᱮ ᱦᱟᱱᱮ᱾ ᱦᱟᱱᱮ ᱜᱟᱹᱰᱤ ᱦᱮᱡ ᱥᱮᱴᱮᱨ ᱟᱠᱟᱱᱟ, ᱚᱱᱟ ᱫᱚ ᱚᱞᱨᱮᱰᱤ ᱠᱟᱹᱢᱤ ᱪᱷᱩᱴᱟᱹᱣ ᱟᱠᱟᱱᱟ᱾ ᱴᱟᱴᱟ᱾ ᱴᱟᱴᱟ᱾ ᱵᱟᱯᱤ ᱟᱨ ᱵᱟᱹᱵᱩ ᱫᱚ ᱱᱤᱛᱚᱜ ᱛᱤᱸᱜᱩ ᱠᱟᱱᱟ ᱠᱤᱱ, ᱩᱱᱠᱤᱱᱟᱜ ᱜᱟᱹᱰᱤ ᱦᱮᱡ ᱠᱟᱱᱟ, ᱚᱱᱟ ᱥᱟᱢᱟᱝ ᱨᱮ ᱛᱤᱸᱜᱩ ᱠᱟᱱᱟ, ᱚᱱᱟ ᱨᱮᱜᱮ ᱫᱮᱡᱚᱜ ᱟᱹᱠᱤᱱ ᱦᱟᱸᱜ᱾ ᱟᱨ ᱟᱞᱮ ᱯᱮ ᱦᱚᱲ ᱢᱤᱫᱴᱟᱝ ᱨᱮ ᱫᱮᱡ ᱠᱟᱱᱟᱞᱮ᱾ ᱮᱭ ᱡᱮ ᱱᱩᱭ ᱠᱩᱝᱠᱤ᱾ ᱧᱮᱞᱚᱜ ᱠᱟᱱᱟ, ᱧᱮᱞᱚᱜ ᱠᱟᱱᱟ᱾ ᱟᱨ ᱱᱤᱛᱚᱜ ᱜᱟᱹᱰᱤ ᱟᱲᱟᱜ ᱦᱩᱭ ᱠᱮᱜᱼᱟᱭ᱾ ᱵᱟᱯᱨᱮ, ᱫᱟᱬᱟᱱ ᱫᱟᱬᱟᱱ ᱛᱮ ᱯᱩᱨᱟᱹ ᱞᱟᱸᱜᱟ ᱪᱟᱵᱟ ᱟᱠᱟᱱᱟᱹᱧ ᱚᱞᱨᱮᱰᱤ᱾ ᱟᱨ ᱥᱳᱱᱟ ᱦᱚᱸ ᱞᱟᱸᱜᱟ ᱪᱟᱵᱟ ᱟᱠᱟᱱᱟᱭ ᱚᱞᱢᱳᱥᱴ, ᱱᱟ? ᱵᱟᱵᱟ, ᱤᱧ ᱫᱚ ᱡᱚᱥ ᱵᱟᱲᱟᱭ᱾ ᱦᱮᱸ, ᱦᱮᱸ᱾ ᱤᱧᱟᱹᱜ ᱯᱷᱨᱮᱥ, ᱟᱨ ᱢᱤᱫ ᱡᱚᱠᱷᱟ ᱯᱷᱨᱮᱥ ᱮᱱ᱾ ᱟᱪᱪᱷᱟ, ᱟᱪᱪᱷᱟ, ᱩᱱᱤ ᱫᱚ ᱟᱨ ᱢᱤᱫ ᱡᱚᱠᱷᱟ ᱯᱷᱨᱮᱥ ᱟᱠᱟᱱᱟᱭ᱾ ᱟᱨ ᱤᱧᱟᱹᱜ ᱫᱚ ᱯᱩᱨᱟᱹ ᱠᱟᱹᱴᱤᱡ ᱞᱟᱸᱜᱟ ᱞᱟᱸᱜᱟ ᱮᱠᱷᱚᱱᱳ ᱢᱮᱱᱟᱜ ᱜᱮ ᱛᱤᱧᱟ᱾ ᱤᱧ ᱫᱚ ᱯᱩᱨᱟᱹ ᱢᱤᱫ ᱫᱤᱱ ᱯᱩᱨᱟᱹ ᱡᱟᱹᱯᱤᱫ ᱟᱠᱟᱫᱟᱹᱧ, ᱯᱩᱨᱟᱹ ᱡᱟᱹᱯᱤᱫ ᱟᱠᱟᱫᱟᱹᱧ, ᱯᱩᱨᱟᱹ ᱨᱮᱥᱴ ᱜᱮ ᱨᱮᱥᱴ, ᱛᱟᱠᱤ ᱟᱨ ᱢᱤᱫᱴᱮᱱ ᱴᱨᱤᱯ ᱢᱟᱨᱟ ᱫᱟᱲᱮᱭᱟᱜ ᱟᱹᱧ᱾ ᱟᱨ ᱤᱧ ᱢᱟ ᱨᱮᱥᱴ ᱵᱟᱝ ᱴᱟᱭᱤᱢ ᱧᱟᱢ ᱞᱮᱜᱤᱧ ᱥᱮ᱾ ᱛᱚ ᱪᱚᱞᱚ, ᱨᱟᱥᱛᱟ ᱨᱮ ᱠᱟᱹᱴᱤᱡ ᱠᱟᱹᱴᱤᱡ ᱫᱮᱠᱷᱟᱣ ᱯᱮᱭᱟᱞᱮ ᱱᱟᱦᱟᱜ᱾ ᱟᱨ ᱟᱹᱰᱤ ᱜᱟᱱ ᱥᱟᱢᱟᱱ ᱠᱚ ᱢᱮᱱᱟᱜᱼᱟ ᱥᱮ, ᱢᱟᱱᱮ ᱵᱮᱥ ᱛᱮᱜᱮ ᱵᱟᱝ ᱫᱩᱲᱩᱵ ᱜᱟᱱᱚᱜ ᱠᱟᱱᱟ᱾ ᱟᱨ ᱵᱟᱹᱵᱩ ᱛᱤᱠᱤᱱ ᱢᱟ ᱦᱤᱡᱩᱜ ᱠᱟᱱᱟ ᱠᱤᱱ ᱦᱟᱸᱜ, ᱟᱨ ᱴᱨᱮᱱ ᱢᱮᱱᱟᱜᱼᱟ 11:30ᱴᱟ, ᱢᱮᱱᱠᱷᱟᱱ ᱟᱞᱮ ᱠᱟᱹᱴᱤᱡ ᱪᱩᱞᱩᱝ ᱞᱚᱜᱚᱱ ᱜᱮ ᱥᱮᱴᱮᱨᱚᱜ ᱠᱟᱱᱟᱞᱮ᱾ ᱠᱟᱨᱚᱱ ᱟᱹᱰᱤ ᱜᱟᱱ ᱞᱟᱜᱮᱡᱽ ᱠᱚ ᱢᱮᱱᱟᱜᱼᱟ, ᱫᱚᱦᱚ ᱡᱟᱭᱜᱟ ᱠᱚ ᱵᱟᱠᱷᱟᱱ ᱢᱟᱱᱮ ᱵᱟᱞᱮ ᱧᱟᱢᱟᱞᱮ ᱱᱟᱦᱟᱜ᱾ ᱚᱱᱟ ᱠᱷᱟᱹᱛᱤᱨ ᱛᱮ᱾ ᱯᱷᱟᱭᱱᱟᱞᱤ ᱥᱮᱴᱮᱨᱚᱜ ᱠᱟᱱᱟᱞᱤᱧ ᱦᱟᱣᱲᱟ ᱵᱨᱤᱡᱽ᱾ ᱦᱳᱭ, ᱦᱟᱣᱲᱟ ᱵᱨᱤᱡᱽ ᱯᱟᱨᱚᱢ ᱮᱱᱟᱞᱮ, ᱱᱤᱛᱚᱜ ᱥᱮᱴᱮᱨᱚᱜ ᱠᱟᱱᱟᱞᱤᱧ ᱱᱟᱦᱟᱜ ᱥᱴᱮᱥᱚᱱ ᱛᱮ᱾ ᱟᱬᱜᱚ ᱯᱚᱨᱮ ᱱᱟᱦᱟᱜ ᱨᱚᱯᱚᱲ ᱠᱟᱱᱟᱞᱤᱧ᱾ ᱱᱤᱛᱚᱜ ᱯᱮᱢᱮᱱᱴ ᱯᱷᱮᱢᱮᱱᱴ ᱠᱚ ᱠᱚᱨᱟᱣ ᱦᱩᱭᱩᱜᱼᱟ᱾ ᱛᱚ ᱥᱮᱱ ᱞᱮᱜᱮ ᱞᱮ, ᱛᱟᱨᱯᱚᱨ ᱨᱚᱯᱚᱲ ᱠᱟᱱᱟᱞᱤᱧ ᱱᱟᱦᱟᱜ᱾ ᱦᱟᱣᱲᱟ ᱥᱴᱮᱥᱚᱱ ᱨᱮ ᱥᱮᱴᱮᱨ ᱦᱩᱭ ᱱᱟᱞᱮ, ᱟᱨ ᱥᱳᱱᱟ ᱞᱟᱦᱟ ᱠᱟᱱᱟ, ᱛᱟᱨᱯᱚᱨ ᱵᱟᱹᱵᱩ, ᱛᱟᱨᱯᱚᱨᱮ ᱤᱧ᱾ ᱪᱚᱞᱚ᱾ ᱟᱨ ᱢᱟ ᱫᱚ ᱪᱮᱫ ᱫᱚ ᱵᱟᱠᱚ ᱮᱢ ᱟᱠᱟᱫᱮᱭᱟ ᱠᱚ᱾ ᱱᱤᱛᱚᱜ ᱱᱩᱭ ᱫᱚ ᱪᱮᱫ ᱠᱚᱪᱚᱝ ᱟᱹᱜᱩ ᱡᱚᱝᱟᱜ ᱠᱟᱱᱟᱭ, ᱦᱟᱹᱴᱤᱧᱮᱫ ᱠᱚᱣᱟᱭ, ᱫᱟᱱᱵᱤᱨ ᱵᱮᱱᱟᱣ ᱠᱟᱱᱟᱭ᱾ ᱵᱟᱹᱵᱩ ᱞᱟᱹᱜᱤᱫ ᱪᱟ ᱟᱹᱜᱩ ᱠᱟᱜᱼᱟᱭ, ᱦᱟᱱᱟ ᱟᱨᱚ ᱪᱮᱫ ᱯᱮᱴᱤᱥ ᱟᱹᱜᱩ ᱠᱟᱜᱼᱟᱭ᱾ ᱟᱫᱚ ᱵᱟᱯᱮ ᱪᱟ ᱧᱩᱭᱮᱫᱼᱟ ᱠᱤᱱ? ᱵᱟᱯᱮ ᱞᱟᱹᱜᱤᱫ ᱫᱚ ᱪᱟ ᱟᱨ ᱟᱵᱚ ᱫᱚ ᱱᱚᱣᱟ᱾ ᱚ ᱦᱚᱸ᱾ ᱴᱷᱤᱠ ᱜᱮᱭᱟ? ᱪᱮᱫ ᱵᱮᱥ ᱵᱟᱵᱩ ᱡᱚᱢᱟ? ᱮᱢ ᱦᱚᱸ ᱵᱟᱭ ᱮᱢᱚᱜ ᱠᱟᱱᱟ᱾ ᱟᱲᱟᱜ ᱠᱮᱜᱼᱟ, ᱜᱟᱹᱰᱤ ᱟᱲᱟᱜ ᱠᱮᱜᱼᱟ᱾ ᱟᱵᱚᱣᱟᱜ ᱜᱟᱹᱰᱤ ᱫᱚ ᱠᱟᱹᱴᱤᱡ ᱞᱮᱴ ᱜᱮᱭᱟ, ᱟᱹᱰᱤ ᱞᱚᱜᱚᱱ ᱥᱮᱴᱮᱨ ᱟᱠᱟᱱᱟ᱾ ᱱᱩᱭ 11ᱴᱟ ᱨᱮ ᱢᱮᱱᱟᱜᱼᱟ, 9ᱴᱟ ᱨᱮ ᱟᱹᱜᱩ ᱠᱟᱫᱟ᱾ ᱚᱱᱟ ᱟᱫᱷᱟ ᱟᱢ ᱟᱨ ᱤᱧ ᱟᱫᱷᱟ᱾ ᱱᱚᱣᱟ ᱫᱚ ᱵᱷᱮᱡᱽ ᱵᱟᱞᱟ, ᱚᱱᱟ ᱫᱚ ᱪᱤᱠᱮᱱ ᱵᱟᱞᱟ᱾ ᱟᱨ ᱟᱢᱟᱜ ᱫᱚ? ᱪᱤᱠᱮᱱ᱾ ᱯᱩᱨᱟᱹ ᱪᱤᱠᱮᱱ ᱛᱚ? ᱚᱱᱟ ᱨᱮᱜᱮ ᱡᱚᱢ᱾ ᱴᱷᱤᱠ ᱵᱩᱡᱷᱟᱹᱜ ᱠᱟᱱᱟ? ᱧᱮᱞ ᱛᱟᱵᱚᱱ ᱯᱮ, ᱯᱩᱨᱟᱹ ᱜᱟᱹᱰᱤ ᱦᱮᱡ ᱥᱮᱴᱮᱨ ᱟᱠᱟᱱᱟ᱾ ᱱᱚᱣᱟ ᱜᱮᱛᱚ? ᱥᱳᱱᱟ, ᱱᱚᱣᱟ? ᱦᱳᱭ, ᱱᱚᱣᱟ ᱜᱟᱹᱰᱤ ᱦᱮᱡ ᱥᱮᱴᱮᱨ ᱟᱠᱟᱱᱟ, ᱚᱱᱟ ᱠᱷᱟᱹᱛᱤᱨ ᱞᱚᱜᱚᱱ ᱞᱚᱜᱚᱱ ᱦᱮᱡ ᱦᱩᱭᱱᱟ᱾ ᱠᱟᱨᱚᱱ ᱟᱹᱰᱤ ᱜᱟᱱ ᱞᱟᱜᱮᱡᱽ ᱠᱚ ᱢᱮᱱᱟᱜᱼᱟ, ᱛᱚ ᱱᱚᱣᱟ ᱠᱚ ᱫᱚᱦᱚ ᱜᱟᱱᱚᱜᱼᱟ ᱚᱱᱟ ᱵᱷᱤᱛᱤᱨ ᱨᱮ, ᱚᱱᱟ ᱠᱷᱟᱹᱛᱤᱨ ᱛᱮ᱾ ᱟᱨ ᱤᱧᱟᱹᱜ ᱩᱵ ᱧᱮᱞ ᱫᱟᱲᱮᱭᱟᱜ ᱠᱟᱱᱟ ᱯᱮ, ᱯᱩᱨᱟᱹ ᱪᱤᱠᱟ ᱪᱟᱵᱟᱭᱮᱱ ᱛᱤᱧᱟ ᱯᱩᱨᱟᱹ᱾ ᱛᱚ ᱴᱤᱠᱤᱴ ᱧᱮᱞᱮᱫᱼᱟᱭ᱾ 13031᱾ এই তো এটাই। ᱦᱳᱭ, 3031᱾ ᱦᱟᱣᱲᱟ ᱡᱚᱭᱱᱚᱜᱚᱨ, ᱦᱳᱭ᱾ ᱛᱤᱱᱟᱹᱜ number? Seat number B1, 51 ᱠᱷᱚᱱ ᱥᱴᱟᱨᱴ᱾ B1? ᱱᱚᱰᱮ ᱵᱚᱞᱚᱱᱟ ᱵᱚᱱ ᱛᱟᱞᱟᱨᱮ᱾ ᱟᱪᱪᱷᱟ, ᱱᱚᱣᱟ ᱜᱮ᱾ 51 ᱠᱷᱚᱱ 55᱾ ᱥᱳᱱᱟ ᱫᱚ ᱱᱚᱣᱟ ᱵᱟᱹᱜᱤ ᱦᱚᱴᱚ ᱠᱟᱛᱮ ᱪᱟᱞᱟᱣ ᱮᱱᱟᱭ ᱥᱤᱴ ᱱᱟᱢᱵᱟᱨ ᱨᱮ᱾ ᱵᱟᱹᱵᱩ ᱫᱩᱣᱟᱹᱨ ᱠᱷᱩᱞᱟᱹᱣ ᱨᱮᱱᱟᱜ ᱪᱮᱥᱴᱟᱭᱟ᱾ ᱦᱟᱯᱮ, ᱦᱟᱯᱮ, ᱦᱟᱯᱮ᱾ ᱩᱱᱠᱤᱱ ᱵᱟᱨᱭᱟ ᱧᱮᱞ ᱠᱟᱭ ᱯᱮ, ᱪᱮᱫ ᱪᱤᱠᱟᱹᱭᱮᱫᱼᱟ ᱠᱤᱱ ᱩᱱᱠᱤᱱ᱾ ᱱᱩᱱᱟᱹᱜ ᱜᱟᱱ ᱞᱟᱜᱮᱡᱽ ᱟᱹᱜᱩ ᱠᱟᱛᱮ ᱞᱚᱜᱚᱱ ᱞᱚᱜᱚᱱ ᱥᱮᱴᱮᱨ ᱟᱠᱟᱱᱟ ᱠᱚ, ᱢᱟᱱᱮ ᱡᱟᱛᱮ ᱞᱚᱠ ᱠᱷᱩᱞᱟᱹ ᱠᱟᱛᱮ ᱵᱷᱤᱛᱨᱤ ᱨᱮ ᱵᱚᱞᱚ ᱫᱟᱲᱮᱭᱟᱜᱼᱟ ᱠᱚ, ᱠᱤᱱᱛᱩ ᱵᱟᱠᱚ ᱵᱚᱞᱚ ᱦᱚᱪᱚᱭᱮᱫ ᱠᱚᱣᱟ ᱠᱚ᱾ ᱳᱭ᱾ ᱚᱲᱟᱜ ᱠᱤᱪᱷᱩ ᱫᱚ ᱰᱷᱩᱠᱮ ᱜᱮ᱾ ᱟᱨᱮ, ᱚᱱᱟ ᱫᱚ ᱡᱮᱱᱟᱨᱮᱞ ᱵᱚᱜᱤ ᱫᱚ᱾ ᱢᱟᱱᱮ ᱵᱷᱟᱵᱤ ᱢᱮ, ᱡᱮᱱᱟᱨᱮᱞ ᱵᱚᱜᱤ ᱨᱮ ᱠᱷᱩᱞᱟᱹ ᱜᱮᱭᱟ, ᱢᱮᱱᱠᱷᱟᱱ ᱨᱤᱡᱟᱨᱵᱷ ᱵᱚᱜᱤ ᱨᱮ ᱠᱷᱩᱞᱟᱹ ᱵᱟᱝᱟ᱾ ᱟᱞᱮ ᱞᱮᱠᱟ ᱟᱹᱰᱤ ᱜᱟᱱ ᱦᱚᱲ ᱠᱚ ᱛᱤᱸᱜᱩ ᱡᱟᱣᱨᱟ ᱠᱟᱱᱟ ᱠᱚ, ᱢᱮᱱᱠᱷᱟᱱ ᱱᱚᱣᱟ ᱞᱚᱠ ᱟᱹᱣᱨᱤ ᱠᱷᱩᱞᱟᱹᱭᱟᱠᱚ᱾ ᱟᱞᱮ ᱞᱚᱜᱚᱱ ᱞᱚᱜᱚᱱ ᱮᱭ ᱠᱟᱨᱚᱱ ᱛᱮᱜᱮ ᱦᱮᱡ ᱠᱟᱱᱟᱞᱮ, ᱡᱟᱛᱮ ᱞᱚᱜᱚᱱ ᱞᱚᱜᱚᱱ ᱵᱚᱞᱚ ᱠᱟᱛᱮ ᱱᱚᱣᱟ ᱠᱚ ᱴᱷᱤᱠ ᱴᱷᱟᱠ ᱡᱟᱭᱜᱟ ᱨᱮ ᱥᱮᱴᱤᱝ ᱫᱟᱲᱮᱭᱟᱜᱼᱟ ᱞᱮ᱾ ᱟᱹᱰᱤ ᱜᱟᱱ ᱥᱟᱢᱟᱱ ᱢᱮᱱᱟᱜᱼᱟ ᱥᱮ, ᱩᱱᱟᱹᱜ ᱜᱟᱱ ᱢᱮᱱᱟᱜᱼᱟ ᱯᱩᱨᱟᱹ᱾ ᱟᱨ ᱢᱤᱫᱴᱮᱱ ᱪᱟᱞᱟᱣ ᱠᱟᱱᱟᱭ᱾ ᱢᱟᱱᱮ ᱱᱩᱠᱤᱱ ᱠᱤ ᱵᱟᱹᱠᱤᱱ ᱵᱟᱰᱟᱭᱟ ᱠᱤᱱ, ᱟᱢ ᱜᱮ ᱵᱟᱰᱟᱭ ᱜᱮᱭᱟ ᱵᱟᱝ? ᱵᱷᱚᱜᱚᱵᱟᱱ᱾ ᱦᱚᱨᱱ ᱢᱟᱨᱟ ᱦᱩᱭ ᱜᱮᱭᱟ᱾ ᱮ ᱵᱟᱵᱟ᱾ ᱠᱤ ᱦᱚᱵᱮ ᱛᱟᱦᱞᱮ? ᱱᱩᱠᱩ ᱦᱚᱸᱠᱚ ᱫᱮᱡᱚᱜᱼᱟ ᱛᱚ᱾ ᱟᱹᱰᱤ ᱫᱤᱱ ᱯᱚᱨᱮᱧ ᱪᱟᱞᱟᱜ ᱠᱟᱱᱟ ᱛᱚ, ᱚᱱᱟᱛᱮ ᱵᱚᱛᱚᱨ ᱵᱚᱛᱚᱨᱤᱧ ᱪᱟᱞᱟᱜ ᱠᱟᱱᱟ᱾ ᱟᱞᱚᱢ ᱵᱚᱛᱚᱨᱟ, ᱱᱤᱛᱚᱜ ᱜᱮ ᱠᱷᱩᱞᱟᱹᱜ ᱠᱟᱱᱟ᱾ 10:30 ᱵᱟᱡᱟᱜ ᱠᱟᱱᱟ, 11:05 ᱨᱮ, ᱮᱠᱷᱚᱱᱳ ᱟᱫᱷᱟ ᱜᱷᱚᱱᱴᱟ ᱢᱮᱱᱟᱜᱼᱟ᱾ ᱱᱤᱛᱚᱜ ᱩᱱᱤ ᱪᱟᱵᱤ ᱣᱟᱞᱟ ᱥᱮᱴᱮᱨ ᱮᱱᱟᱭ, ᱱᱤᱛᱚᱜ ᱠᱷᱩᱞᱟᱹᱣᱮᱫᱼᱟᱭ ᱜᱮᱴ ᱢᱤᱫᱴᱮᱱ ᱢᱤᱫᱴᱮᱱ ᱠᱟᱛᱮ᱾ ᱟᱵᱚᱣᱟᱜ ᱠᱷᱩᱞᱟᱹᱣᱮᱫᱼᱟᱭ ᱱᱟᱦᱟᱜ, ᱚᱠᱟ ᱥᱟᱭᱤᱰ ᱠᱷᱩᱞᱟᱹᱣᱮᱫᱼᱟᱭ ᱟᱡ ᱜᱮ ᱵᱟᱰᱟᱭᱟ᱾ ᱦᱟᱹᱱᱤ ᱪᱟᱞᱟᱣ ᱮᱱᱟᱭ᱾ ᱮᱭ ᱡᱮ ᱵᱟᱹᱵᱩ ᱫᱩᱣᱟᱹᱨ ᱠᱷᱩᱞᱟᱹᱣ ᱠᱮᱜᱼᱟᱭ, ᱱᱚᱣᱟ ᱪᱟᱹᱠᱨᱤ ᱧᱟᱢ ᱟᱠᱟᱫᱟᱭ᱾ ᱱᱮ᱾ ᱵᱟᱹᱭ ᱵᱟᱹᱭ, ᱱᱚᱣᱟ ᱥᱟᱵ ᱢᱮ, ᱱᱚᱣᱟ ᱥᱟᱵ ᱢᱮ᱾ ᱵᱟᱯᱤᱭᱟᱜ ᱫᱮᱡ᱾ ᱯᱷᱟᱭᱱᱟᱞᱤ ᱫᱮᱡ ᱦᱩᱭᱱᱟᱞᱮ ᱡᱷᱚᱛᱚ ᱦᱚᱲ, ᱟᱨ ᱥᱳᱱᱟ ᱧᱮᱞ ᱛᱟᱭ ᱯᱮ, ᱯᱩᱨᱟᱹ ᱱᱤᱛᱚᱜ ᱠᱷᱩᱞᱟᱹ ᱠᱮᱜᱼᱟᱭ, ᱩᱫᱽᱜᱟᱹᱨ ᱠᱮᱫᱮᱭᱟᱭ ᱢᱚᱱᱮ ᱦᱚᱭ᱾ ᱟᱨ ᱟᱞᱮ ᱫᱚ ᱯᱩᱨᱟᱹ ᱟᱹᱰᱤ ᱪᱚᱨᱚᱠ ᱱᱚᱣᱟ ᱥᱤᱴ ᱧᱟᱢ ᱟᱠᱟᱫ ᱞᱮ, ᱵᱟᱹᱵᱩ ᱫᱚ ᱦᱟᱸᱰᱮ, ᱟᱨ ᱱᱚᱣᱟ ᱞᱟᱭᱤᱱ ᱛᱮ ᱟᱞᱮ ᱯᱩᱱ ᱦᱚᱲ ᱫᱩᱲᱩᱵ ᱟᱞᱮ ᱱᱟᱦᱟᱜ᱾ ᱱᱩᱭ ᱫᱚ ᱡᱷᱚᱛᱚ ᱠᱷᱚᱱ ᱞᱟᱦᱟ ᱨᱮ ᱥᱮᱴᱮᱨ ᱠᱟᱛᱮ ᱡᱟᱱᱞᱟ ᱫᱷᱟᱨᱮ ᱥᱤᱴ ᱦᱟᱛᱟᱣ ᱦᱩᱭ ᱠᱟᱱᱟ᱾ ᱱᱩᱭ ᱫᱚ ᱟᱹᱰᱤ ᱥᱮᱭᱟᱱᱟ ᱦᱚᱲ ᱠᱟᱱᱟ, ᱢᱟᱱᱮ ᱪᱮᱫ ᱫᱚ ᱠᱟᱹᱢᱤ ᱫᱚ ᱵᱟᱭ ᱠᱚᱨᱟᱭᱟ, ᱛᱚ ᱞᱟᱦᱟ ᱨᱮ ᱫᱮᱡ ᱠᱟᱛᱮ ᱥᱤᱴ ᱛᱮ ᱦᱟᱛᱟᱭᱟ᱾ ᱥᱤᱴ ᱛᱮ ᱦᱟᱛᱟᱣ ᱡᱚᱝ ᱵᱮᱥ᱾ ᱟᱞᱮᱭᱟᱜ ᱥᱟᱢᱟᱱ ᱡᱚᱛᱚ ᱱᱚᱣᱟ ᱠᱚᱨᱮ ᱫᱚᱦᱚ ᱠᱟᱜᱼᱟ ᱞᱮ ᱢᱤᱫᱴᱟᱝ ᱡᱟᱭᱜᱟ ᱨᱮᱜᱮ, ᱡᱟᱛᱮ ᱟᱞᱮᱭᱟᱜ ᱥᱩᱵᱤᱫᱷᱟ ᱦᱩᱭᱩᱜ ᱢᱟ᱾ ᱤᱫᱤ ᱯᱮ, ᱤᱫᱤ ᱯᱮ, ᱤᱫᱤ ᱯᱮ᱾ ᱟᱢ ᱦᱚᱸ ᱪᱟᱞᱟᱣ ᱠᱟᱛᱮ ᱠᱚᱨᱟᱣ ᱟᱹᱜᱩᱭ ᱢᱮ᱾ ᱵᱟᱯᱤ ᱢᱟ ᱚᱱᱠᱟ ᱵᱟᱭ ᱴᱨᱮᱱ ᱨᱮ ᱫᱮᱡᱚᱜ ᱜᱮᱭᱟᱭ, ᱢᱟ ᱦᱚᱸ ᱵᱟᱭ ᱫᱮᱡᱚᱜ ᱜᱮᱭᱟᱭ, ᱛᱚ ᱚᱱᱟ ᱠᱷᱟᱹᱛᱤᱨ ᱢᱟᱱᱮ ᱵᱟᱹᱠᱤᱱ ᱵᱟᱰᱟᱭ ᱜᱮᱭᱟ ᱠᱤᱱ ᱵᱮᱥ ᱞᱮᱠᱟ ᱚᱠᱟᱨᱮ ᱱᱚᱣᱟ ᱣᱟᱥᱨᱩᱢ ᱠᱚ ᱢᱮᱱᱟᱜᱼᱟ, ᱪᱮᱫ ᱢᱮᱱᱟᱜᱼᱟ᱾ ᱟᱨ ᱱᱩᱭ ᱢᱟ ᱱᱤᱛᱚᱜ ᱠᱷᱚᱱ ᱜᱮ ᱴᱮᱱᱥᱚᱱ ᱨᱮ ᱧᱩᱨᱩᱜ ᱠᱟᱱᱟᱭ᱾ ᱟᱨ ᱱᱤᱛᱚᱜ ᱫᱚ ᱵᱟᱹᱧ ᱴᱮᱱᱥᱚᱱ, ᱫᱷᱟᱨᱮ ᱨᱮ ᱧᱟᱢ ᱟᱠᱟᱫ ᱫᱚ ᱵᱟᱹᱧ ᱴᱮᱱᱥᱚᱱ᱾ ᱱᱚᱣᱟ ᱨᱮ ᱫᱷᱟᱨᱮ ᱯᱷᱟᱨᱮ ᱪᱮᱫ ᱵᱟᱝ, ᱟᱢᱟᱜ ᱚᱠᱟ ᱢᱮᱱᱟᱜᱼᱟ ᱚᱱᱟ ᱜᱮ ᱞᱟᱹᱭ ᱦᱩᱭᱩᱜ ᱛᱟᱢᱟ᱾ ᱱᱚᱣᱟ ᱨᱤᱡᱟᱨᱵᱷᱮᱥᱚᱱ ᱠᱟᱱᱟ ᱥᱮ? ᱟᱨ ᱢᱤᱫᱴᱟᱝ, ᱢᱟᱱᱮ ᱥᱤᱫᱷᱟ ᱥᱮᱱ ᱢᱩ ᱛᱟᱦᱮᱸ ᱫᱚᱨᱠᱟᱨ, ᱢᱟᱱᱮ ᱩᱞᱴᱟᱹ ᱦᱩᱭ ᱞᱮᱠᱷᱟᱱ ᱟᱵᱟᱨ ᱩᱱᱤᱭᱟᱜ ᱯᱨᱚᱵᱞᱮᱢ ᱢᱮᱱᱟᱜᱼᱟ᱾ ᱛᱚ ᱱᱩᱠᱩ ᱦᱚᱲ ᱥᱟᱞᱟᱜ ᱫᱟᱬᱟᱱ ᱢᱟᱱᱮ ᱟᱹᱰᱤ ᱡᱷᱟᱢᱮᱞᱟ ᱵᱮᱯᱟᱨ᱾ ᱢᱚᱱᱮᱨ ᱢᱚᱛᱚ ᱡᱚᱛᱚ ᱠᱤᱪᱷᱩ ᱵᱟᱝ ᱦᱩᱭ ᱞᱮᱠᱷᱟᱱ ᱩᱱᱠᱩ ᱢᱟ ᱢᱟᱱᱮ ᱯᱷᱩᱨᱛᱤ ᱵᱷᱟᱵᱮ ᱫᱟᱬᱟᱱ ᱵᱟᱠᱚ ᱫᱟᱲᱮᱭᱟᱜᱼᱟ ᱠᱚ᱾ ᱥᱤᱴ ᱠᱚ ᱧᱟᱢ ᱠᱮᱜᱼᱟ ᱞᱤᱧ, ᱟᱨ ᱱᱚᱣᱟ ᱫᱚ ᱠᱟᱹᱴᱤᱡ ᱪᱩᱞᱩᱝ ᱟᱞᱜᱟ ᱥᱤᱴ ᱠᱟᱱᱟ, ᱢᱟᱱᱮ ᱥᱤᱴᱮᱰ ᱵᱟᱞᱟ ᱜᱮ᱾ ᱪᱚᱞᱚ, ᱥᱟᱶᱛᱮ ᱦᱚᱸ ᱟᱯᱮ ᱛᱟᱦᱮᱱ ᱛᱟᱵᱚᱱ ᱯᱮ᱾ ᱪᱟᱞᱟᱜ ᱠᱟᱱᱟᱞᱮ ᱱᱟᱦᱟᱜ, ᱪᱮᱫ ᱞᱟᱹᱭ ᱜᱮᱭᱟ ᱠᱚ, ᱵᱤᱨᱵᱷᱩᱢ᱾ ᱦᱳᱭ᱾ ᱚᱱᱟ ᱵᱚᱞᱮᱨᱳ ᱚᱱᱟ ᱨᱤᱡᱟᱨᱵᱷ ᱵᱚᱜᱤ᱾ ᱫᱮᱡ ᱥᱟᱶ ᱛᱚᱨᱟ ᱜᱮ ᱟᱹᱜᱩ ᱠᱟᱜ ᱞᱤᱧ, ᱠᱷᱟᱹᱡᱟᱹᱲᱤ ᱟᱨ ᱪᱟᱱᱟᱪᱩᱨ ᱫᱚ ᱟᱹᱜᱩ ᱠᱟᱜ ᱞᱤᱧ᱾ ᱟᱢ ᱧᱟᱢᱟᱢ? ᱢᱟ᱾ ᱵᱟᱹᱵᱩ, ᱵᱟᱹᱵᱩ᱾ ᱵᱟᱯᱤ? ᱱᱩᱠᱩ ᱱᱟᱠᱤ ᱫᱟᱬᱟᱱ ᱚᱰᱚᱠ ᱟᱠᱟᱱᱟ ᱠᱚ᱾ ᱡᱮ ᱡᱟᱨ ᱢᱳᱵᱟᱭᱤᱞ, ᱦᱟᱹᱱᱤ ᱦᱟᱸᱰᱮ ᱢᱤᱫᱴᱤᱡ ᱢᱳᱵᱟᱭᱤᱞ, ᱵᱟᱯᱤ ᱛᱟᱹᱞᱤᱧ ᱫᱚ ᱪᱩᱯᱪᱟᱯ ᱫᱩᱲᱩᱵ ᱟᱠᱟᱱᱟ ᱠᱤᱱ᱾ ᱱᱚᱜᱼᱚ ᱱᱟ ᱯᱷᱮᱢᱤᱞᱤ ᱥᱟᱞᱟᱜ ᱴᱨᱤᱯ ᱫᱚ ᱚᱰᱚᱠ ᱟᱠᱟᱱᱟ ᱵᱟ? ᱦᱮᱸ, ᱱᱩᱭ ᱱᱟᱠᱤ ᱯᱷᱮᱢᱤᱞᱤ ᱥᱟᱞᱟᱜ ᱴᱨᱤᱯ ᱚᱰᱚᱠ ᱟᱠᱟᱱᱟ᱾ ᱩᱱᱤ ᱫᱚ ᱳᱥᱛᱟᱫ᱾ ᱩᱱᱤ ᱞᱟᱹᱭ ᱯᱷᱮᱢᱤᱞᱤ ᱴᱨᱤᱯ ᱨᱮ ᱩᱰᱩᱠ ᱠᱟᱱᱟ ᱯᱮ ᱱᱚᱝᱠᱟ? ᱟᱨ ᱟᱢᱟᱜ ᱯᱷᱮᱥ ᱫᱮᱠᱷᱟᱭ ᱢᱮ, ᱟᱢᱟᱜ ᱪᱮᱫ ᱚᱵᱚᱥᱛᱟ? ᱟᱫᱚ ᱚᱠᱚᱭ ᱦᱚᱸ ᱵᱟᱠᱚ ᱨᱚᱲᱟᱹᱧ ᱠᱟᱱᱟ, ᱠᱷᱟᱱ ᱪᱮᱫ ᱪᱤᱠᱟᱹᱭ? ᱪᱩᱯᱪᱟᱯ ᱫᱩᱲᱩᱵ ᱟᱠᱟᱱᱟᱹᱧ᱾ 1 ᱜᱷᱚᱱᱴᱟ ᱜᱮ ᱦᱩᱭ ᱟᱠᱟᱱᱟ ᱡᱟᱨᱱᱤ, ᱟᱨᱚ 4 ᱜᱷᱚᱱᱴᱟ ᱡᱟᱨᱱᱤ, 5 ᱜᱷᱚᱱᱴᱟ ᱨᱮᱱᱟᱜ ᱡᱟᱨᱱᱤ᱾ ᱨᱟᱭᱤᱴ ᱴᱟᱭᱤᱢ ᱟᱨ ᱛᱤᱥ ᱦᱚᱸ ᱤᱱᱰᱤᱭᱟᱱ ᱨᱮᱞᱣᱮ ᱵᱟᱭ ᱥᱮᱴᱮᱨ ᱜᱮᱭᱟ, ᱛᱚ ᱟᱨᱚ ᱰᱮᱨᱤ ᱦᱚᱪᱚᱭᱟᱞᱮ᱾ ᱴᱨᱮᱱ ᱡᱟᱨᱱᱤ ᱤᱨᱤᱴᱮᱴᱤᱝ, ᱯᱷᱞᱟᱭᱤᱴ ᱜᱮ ᱡᱤᱱᱫᱟᱵᱟᱫ, 2 ᱜᱷᱚᱱᱴᱟ ᱴᱩ᱾ ᱢᱤᱫ ᱡᱟᱭᱜᱟ ᱯᱷᱞᱟᱭᱤᱴ ᱨᱮ ᱫᱮᱡ ᱠᱟᱛᱮ, ᱯᱷᱞᱟᱭᱤᱴ ᱜᱮ ᱵᱮᱥᱟ᱾ ᱟᱨ ᱩᱱᱟᱹᱜ ᱥᱮᱫᱟᱭ ᱠᱷᱚᱱ ᱡᱮ ᱱᱚᱣᱟ ᱴᱨᱮᱱ ᱨᱮ ᱡᱟᱨᱱᱤ ᱟᱭ, ᱠᱷᱟᱨᱟᱯ ᱮᱱᱟ᱾ ᱛᱚ ᱤᱧ ᱛᱤᱥ ᱦᱚᱸ ᱵᱟᱝ ᱞᱟᱹᱭ ᱟᱠᱟᱫ ᱡᱮ ᱴᱨᱮᱱ ᱫᱚ ᱵᱮᱥ ᱜᱮᱭᱟ᱾ ᱮᱵᱮᱞᱮᱵᱚᱞ ᱱᱚᱰᱮ ᱠᱷᱚᱱ ᱡᱩᱫᱤ ᱵᱟᱞᱮᱥᱚᱨ ᱠᱷᱚᱱ ᱠᱳᱞᱠᱟᱛᱟ ᱯᱷᱞᱟᱭᱤᱴ ᱛᱟᱦᱮᱸ ᱠᱚᱜᱼᱟ, ᱫᱮᱡ ᱠᱚᱜᱼᱤᱧ᱾ ᱢᱟᱱᱮ ᱟᱹᱰᱤ ᱜᱟᱱ ᱯᱩᱭᱥᱟᱹ ᱢᱮᱱᱟᱜ ᱛᱟᱭᱟ, ᱮᱢᱚᱱ ᱫᱮᱠᱷᱟᱭᱟ, ᱦᱮᱸ? ᱯᱩᱭᱥᱟᱹ, ᱱᱚᱣᱟ ᱴᱨᱮᱱ ᱨᱮᱦᱚᱸ ᱥᱮᱢ ᱜᱮ ᱯᱩᱭᱥᱟᱹ᱾ ᱦᱮᱸ, ᱠᱟᱹᱴᱤᱡ ᱪᱩᱞᱩᱝ ᱠᱷᱟᱹᱞᱤ ᱦᱟᱭ ᱠᱚᱥᱴ, ᱞᱟᱦᱟᱨᱮ ᱴᱤᱠᱤᱴ ᱞᱮᱠᱷᱟᱱ ᱫᱚ ᱠᱚᱢ ᱜᱮ ᱧᱟᱢᱚᱜᱼᱟ᱾ ᱫᱟᱠᱟ ᱢᱟ ᱵᱟᱞᱮ ᱡᱚᱢ ᱫᱟᱲᱮ ᱟᱠᱟᱫ ᱞᱮ, ᱚᱱᱟ ᱯᱤᱴᱷᱟᱹ ᱴᱟᱭᱤᱯ ᱨᱮ ᱡᱚᱢ ᱠᱟᱛᱮ ᱦᱮᱡ ᱞᱮᱱᱟᱞᱤᱧ᱾ ᱤᱧ ᱞᱟᱹᱭ ᱫᱟᱹᱧ ᱡᱮ ᱠᱷᱟᱹᱡᱟᱹᱲᱤ ᱠᱚ ᱤᱫᱤ ᱛᱟᱨᱟᱭᱟᱵᱚᱱ, ᱟᱫᱚ ᱡᱚᱢᱟᱵᱚᱱ ᱦᱟᱸᱜ᱾ ᱵᱟᱹᱵᱩ ᱫᱚ ᱵᱟᱭ ᱡᱚᱢᱮᱜᱼᱟ, ᱩᱱᱤ ᱫᱚ ᱞᱟᱹᱭᱟ ᱤᱧ ᱫᱚ ᱛᱟᱭᱱᱚᱢ ᱛᱮ ᱞᱟᱡᱟᱜ ᱠᱟᱱᱟ᱾ ᱟᱹᱠᱤᱱ ᱦᱚᱸ ᱵᱟᱹᱠᱤᱱ ᱡᱚᱢ ᱡᱚᱢ ᱛᱮᱜᱮ ᱚᱱᱮ ᱩᱱᱠᱤᱱ ᱦᱚᱸ ᱢᱮᱥᱟᱭᱮᱱᱟ ᱠᱤᱱ ᱟᱹᱞᱤᱧ ᱥᱟᱶᱛᱮ᱾ ᱟᱯᱮ ᱦᱚᱸ ᱡᱚᱢ ᱪᱷᱩᱴᱟᱹᱣ ᱠᱟᱱᱟᱭ ᱠᱷᱟᱹᱡᱟᱹᱲᱤ, ᱟᱨ ᱯᱨᱚᱛᱷᱚᱢ ᱫᱚ ᱞᱟᱹᱭᱮᱫ ᱛᱟᱦᱮᱸᱫ ᱵᱟᱝ ᱡᱚᱢᱟᱹᱧ, ᱯᱷᱮᱨ ᱞᱟᱥᱴ ᱨᱮ ᱟᱞᱮ ᱧᱮᱞᱛᱮ ᱡᱚᱢ ᱪᱷᱩᱴᱟᱹᱣ ᱮᱱᱟ᱾ ᱦᱳᱭ, ᱩᱱᱤ ᱡᱚᱢ ᱠᱤᱱ ᱠᱩᱥᱤ ᱜᱮ ᱵᱟᱝ ᱠᱩᱥᱤ ᱞᱮᱱᱟ᱾ ᱚᱱᱟ ᱠᱟᱹᱴᱤᱡ ᱪᱩᱞᱩᱝ ᱥᱩᱱᱩᱢ ᱢᱮᱥᱟ ᱠᱟᱛᱮ, ᱠᱟᱹᱴᱤᱡ ᱯᱤᱠᱮᱞᱥ ᱟᱪᱟᱨ ᱠᱚ ᱢᱮᱥᱟ ᱠᱟᱛᱮ, ᱛᱟᱨᱯᱚᱨ ᱢᱟᱹᱨᱤᱪ ᱥᱤᱯᱤ ᱠᱟᱛᱮ, ᱯᱮᱸᱭᱟᱡᱽ ᱠᱟᱹᱴᱤᱡ ᱮᱢ ᱠᱟᱛᱮ, ᱢᱤᱠᱥᱪᱟᱨ ᱮᱢ ᱠᱟᱛᱮ ᱜᱩᱲᱟᱹᱭ ᱜᱮᱭᱟ ᱠᱚ᱾ ᱟᱦᱟ, ᱞᱟᱹᱭ ᱞᱟᱹᱜᱤᱫ ᱩᱞᱤ ᱫᱟᱜ ᱠᱚ ᱡᱚᱨᱚᱜᱼᱟ᱾ ᱵᱷᱟᱹᱵᱤ ᱤᱧ ᱜᱮ ᱫᱚᱠᱟᱱ ᱪᱷᱩᱴᱟᱹᱣ᱾ ᱛᱚ ᱚᱱᱮ ᱯᱩᱨᱟᱹ ᱤᱨᱤᱴᱮᱴ ᱪᱟᱵᱟ ᱟᱠᱟᱱᱟᱞᱤᱧ ᱵᱟᱨ ᱦᱚᱲ ᱜᱮ᱾ ᱥᱮᱴᱮᱨ ᱜᱮ ᱵᱟᱝ ᱥᱮᱴᱮᱨᱚᱜ ᱠᱟᱱᱟ, ᱯᱩᱨᱟᱹ ᱞᱳᱠᱟᱞ ᱴᱨᱮᱱ ᱞᱮᱠᱟ ᱜᱚᱴᱟ ᱥᱴᱮᱥᱚᱱ ᱨᱮᱜᱮ ᱛᱤᱸᱜᱩ ᱤᱫᱤᱭᱮᱜᱼᱟ᱾ ᱚᱞ ᱛᱮᱫ ᱚᱞ ᱟᱠᱟᱫ ᱠᱚ ᱠᱷᱟᱹᱞᱤ ᱮᱠᱥᱯᱨᱮᱥ, ᱮᱠᱥᱯᱨᱮᱥ, ᱪᱮᱫ ᱦᱚᱸ ᱵᱟᱝᱟ᱾ 11ᱴᱟ ᱨᱮ ᱦᱮᱡ ᱠᱟᱱᱟᱞᱤᱧ ᱟᱨ ᱦᱳᱭ, ᱱᱤᱛᱚᱜ 5ᱴᱟ ᱵᱟᱡᱟᱜ ᱠᱟᱱᱟ, 4:30, ᱦᱳᱭ, 4:30, 5ᱴᱟ ᱨᱮ ᱟᱬᱜᱚᱱᱟᱞᱤᱧ᱾ ᱥᱮᱴᱮᱨ ᱤᱫᱤᱜ ᱠᱟᱱᱟᱞᱤᱧ ᱱᱟᱦᱟᱜ᱾ ᱟᱨ ᱵᱟᱨᱭᱟ ᱯᱮᱭᱟ ᱥᱴᱚᱯᱮᱡᱽ᱾ ᱥᱮᱴᱮᱨ ᱥᱮᱴᱮᱨ ᱛᱮ ᱱᱟᱦᱟᱜ ᱟᱹᱭᱩᱵᱚᱜ ᱛᱟᱹᱞᱤᱧᱟ᱾ ᱟᱨ ᱪᱮᱫ ᱞᱟᱹᱭᱟᱹᱧ, ᱛᱮᱦᱮᱧ ᱫᱚ ᱱᱟᱜ ᱚᱠᱟ ᱥᱮᱱᱟᱜ ᱫᱚ ᱪᱮᱫ ᱦᱚᱸ ᱯᱞᱟᱱᱤᱝ ᱵᱟᱹᱪᱩᱜ, ᱛᱮᱦᱮᱧ ᱫᱚ ᱡᱚᱢ ᱵᱟᱲᱟ ᱡᱤᱨᱟᱹ᱾ ᱦᱳᱭ᱾ ᱜᱟᱯᱟ ᱯᱩᱱᱤ, ᱜᱟᱯᱟ ᱢᱟᱱᱮ, ᱦᱳᱭ᱾ ᱜᱟᱯᱟ ᱥᱮᱛᱟᱜ ᱠᱷᱚᱱ ᱯᱞᱟᱱ ᱢᱮᱱᱟᱜᱼᱟ᱾ ᱱᱮᱠᱥᱴ ᱰᱮ ᱯᱞᱟᱱ ᱢᱮᱱᱟᱜ ᱛᱟᱹᱞᱤᱧᱟ ᱥᱮᱛᱟᱜ ᱨᱮᱜᱮ, ᱵᱷᱳᱨ ᱵᱷᱳᱨ ᱨᱮᱜᱮ ᱥᱮᱱᱚᱜ ᱞᱟᱹᱜᱤᱫ᱾ ᱱᱤᱛᱚᱜ ᱫᱚ ᱥᱮᱱ ᱦᱩᱭᱩᱜ ᱠᱟᱱᱟ ᱚᱴᱳ ᱛᱮ᱾ ᱯᱩᱨᱟᱹ ᱦᱚᱨ ᱯᱩᱨᱟᱹ ᱠᱷᱟᱨᱟᱯ ᱚᱵᱚᱥᱛᱷᱟ᱾ ᱱᱚᱰᱮ ᱢᱟ ᱞᱟᱭᱤᱴ ᱵᱟᱹᱪᱩᱜ ᱛᱚ, ᱚᱱᱟ ᱠᱷᱟᱹᱛᱤᱨ ᱛᱮ ᱥᱟᱢᱱᱟ ᱥᱟᱢᱱᱤ ᱜᱮ ᱠᱚᱭᱚᱜ ᱫᱮᱠᱷᱟᱣ ᱟᱯᱮ ᱠᱟᱹᱱᱟᱹᱧ᱾ ᱪᱚᱞᱚ, ᱮᱠᱟᱛᱨᱮ ᱥᱮᱴᱮᱨ ᱯᱚᱨᱮ ᱱᱟᱜ ᱨᱚᱯᱚᱲ ᱠᱟᱱᱟᱞᱮ᱾ ᱵᱷᱮᱜᱚ ᱠᱚᱨᱮ᱾ ᱱᱮ, ᱱᱮ, ᱱᱮ᱾ ᱢᱚᱡᱽ ᱵᱟᱲᱟ ᱜᱮᱭᱟ ᱯᱮ? ᱛᱟᱺᱜᱤ ᱯᱮ ᱵᱩᱡᱷᱟᱹᱣ ᱠᱮᱫᱟ ᱥᱮ ᱪᱮᱫ? ᱮᱠᱫᱚᱢ ᱴᱨᱮᱱ ᱦᱚᱸ ᱮᱠᱫᱚᱢ ᱰᱷᱚᱰᱚᱨ ᱰᱷᱚᱰᱚᱨ ᱠᱚ ᱟᱹᱜᱩ ᱡᱟᱣᱨᱟ ᱠᱮᱜᱼᱟ᱾ ᱡᱚᱛᱚ ᱰᱚᱵᱚᱜ ᱢᱮ᱾ ᱰᱚᱵᱚᱜ ᱢᱮ᱾ ᱢᱚᱡᱽ ᱜᱮ᱾ ᱦᱮᱸ, ᱟᱢ ᱫᱚ ᱛᱤᱥ ᱮᱢ? 20 ᱛᱟᱹᱨᱤᱠᱷ ᱨᱮ᱾ ᱥᱚᱸᱜᱮ ᱜᱮ᱾ ᱟᱪᱪᱷᱟ᱾ ᱛᱤᱱᱟᱹᱜ ᱥᱚᱢᱚᱭ ᱜᱟᱱ ᱯᱮ ᱯᱷᱮᱰ ᱮᱱᱟ ᱛᱚᱵᱮ? ᱮᱠᱟᱞ ᱪᱟᱸᱫᱚ ᱦᱟᱹᱥᱩᱨ ᱮᱱᱟᱭ᱾ 5ᱴᱟ ᱪᱮᱫ ᱪᱚᱝ ᱵᱟᱡᱟᱣ ᱮᱱᱟ ᱵᱟᱝ? 5:30᱾ 5:30᱾ ᱦᱟᱯᱮ ᱡᱤᱡᱩ, ᱟᱢᱟᱜ ᱫᱚ ᱵᱟᱝ, ᱯᱟᱹᱦᱤᱞ, ᱟᱢᱟᱜ ᱫᱚ ᱮᱱᱰᱤᱝ ᱨᱮ᱾ ᱤᱱᱟᱹ ᱴᱳᱴᱳ ᱠᱮᱫᱟ ᱠᱚ ᱵᱟᱨᱭᱟ᱾ ᱟᱫᱚ ᱱᱚᱝᱠᱟ ᱪᱟᱨ ᱪᱟᱠᱟ ᱫᱚ ᱰᱷᱮᱨ ᱜᱮᱠᱚ ᱦᱟᱛᱟᱣᱟ᱾ ᱟᱸᱡᱚᱢᱟ? ᱛᱟᱭᱱᱚᱢ ᱨᱮ ᱥᱤᱴ ᱢᱮᱱᱟᱜ ᱛᱟᱭᱟ᱾ ᱛᱚᱵᱮ ᱛᱟᱦᱞᱮ ᱪᱟᱞᱟᱜ᱾ ᱛᱚᱵᱮ ᱯᱚᱨᱤᱢᱚᱞ ᱠᱚᱫᱚ ᱛᱮᱦᱮᱧ ᱫᱚ ᱟᱯᱮ ᱫᱚ ᱵᱚᱞ ᱮᱱᱮᱡ ᱫᱚ ᱵᱟᱹᱱᱩᱜ, ᱴᱤᱢ ᱫᱚ ᱵᱟᱹᱱᱩᱜᱼᱟ ᱟᱢ? ᱛᱤᱥ ᱚᱱᱠᱟ ᱵᱟᱲᱟᱭ ᱞᱮᱠᱷᱟᱱ ᱤᱧ ᱥᱴᱮᱥᱚᱱ ᱨᱮ ᱡᱟᱸᱜᱟ ᱠᱚ ᱵᱟᱝ ᱟᱹᱨᱩᱵ ᱠᱤᱧ᱾ ᱟᱹᱰᱤ ᱪᱮᱦᱨᱟ ᱫᱷᱩᱲᱤ ᱠᱚ ᱞᱟᱜᱟᱣ ᱱᱚᱰᱮ ᱥᱟᱯᱷᱟ ᱠᱤᱫᱤᱧᱟ᱾ ᱟᱫᱚᱧ ᱪᱟᱞᱟᱣ ᱦᱮᱡ ᱮᱱᱟ᱾ ᱵᱟᱠᱷᱟᱡ ᱵᱟᱭ ᱦᱮᱡ ᱫᱟᱲᱮᱭᱟᱜ ᱱᱚᱰᱮ᱾ ᱴᱨᱟᱠᱴᱟᱨ ᱠᱚ ᱤᱫᱤᱭᱮᱫᱟ ᱛᱚ, ᱫᱷᱤᱨᱤ ᱞᱳᱰ᱾ ᱥᱟᱱᱛᱟᱲ ᱞᱚᱞᱚ ᱫᱟᱜ ᱠᱚ ᱵᱮᱵᱚᱥᱛᱷᱟ ᱟᱠᱟᱫ ᱛᱟᱞᱮ᱾ ᱨᱮᱭᱟᱲ ᱠᱟᱱᱟ, ᱨᱮᱭᱟᱲ ᱠᱟᱱᱟ, ᱚᱱᱟ ᱛᱮᱜᱮ᱾ ᱠᱟᱴᱠᱚᱢ ᱵᱩᱜᱤ ᱛᱮ ᱠᱟᱹᱴᱤᱡ᱾ ᱭᱟ, ᱰᱤᱞ ᱵᱤᱞ ᱫᱚ᱾ ᱵᱟᱝ ᱰᱤᱞ᱾ ᱟᱫᱚ ᱤᱧ ᱜᱮ ᱠᱟᱴᱠᱚᱢ ᱧᱟᱢ᱾ ᱤᱧ ᱫᱚ ᱢᱟᱨᱮ ᱠᱟᱴᱠᱚᱢ ᱠᱟᱱᱟ᱾ ᱦᱮᱸ? ᱤᱧ ᱢᱟ ᱱᱚᱣᱟ ᱦᱤᱲᱤᱧ ᱩᱛᱟᱹᱨ ᱟᱠᱟᱫᱟᱹᱧ ᱯᱩᱨᱟᱹᱯᱩᱨᱤ᱾ ᱤᱧ ᱢᱟ ᱠᱟᱴᱠᱚᱢ ᱤᱧ ᱦᱤᱱᱴ ᱦᱚᱸ ᱮᱢ ᱞᱤᱫᱤᱧ᱾ ᱩᱱ ᱡᱚᱠᱷᱚᱱ ᱜᱮ ᱠᱟᱴᱠᱚᱢ ᱩᱱᱤ ᱠᱟᱴᱠᱚᱢ ᱫᱚ ᱰᱟᱴᱟ ᱠᱚ ᱧᱩᱨ ᱪᱟᱵᱟ ᱟᱠᱟᱱ ᱛᱟᱭᱟ᱾ ᱰᱤᱞ ᱞᱮᱫ ᱫᱚᱞᱟᱝ ᱱᱟᱣᱟ᱾ ᱵᱟᱝ᱾ ᱟᱨᱮ᱾ ᱵᱟᱝ ᱰᱤᱞ᱾ ᱯᱟᱹᱦᱤᱞ ᱟᱢ, ᱛᱟᱨᱯᱚᱨᱮ ᱱᱟᱣᱟ ᱡᱤᱡᱩ᱾ ᱮ, ᱪᱟᱵᱟ ᱠᱤᱫᱤᱧᱟ ᱱᱩᱭ ᱫᱚ᱾ ᱱᱮ, ᱵᱩᱡᱷᱟᱹᱣ ᱢᱮ᱾ ᱵᱟᱭ ᱵᱩᱡᱷᱟᱹᱣ᱾ ᱪᱮᱫ ᱞᱟᱹᱜᱤᱫ? ᱪᱮᱫ ᱦᱟᱛᱟᱣ ᱞᱟᱹᱭ ᱢᱮ ᱛᱚ, ᱚᱱᱟ ᱜᱮᱛᱚ ᱞᱟᱹᱭ ᱢᱮ᱾ ᱚ, ᱵᱤᱥᱥᱚ ᱵᱟᱝᱞᱟ ᱨᱮ ᱡᱚᱢᱟ᱾ ᱵᱤᱥᱥᱚ ᱵᱟᱝᱞᱟ ᱨᱮ? ᱵᱟᱝ, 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 ᱚᱱᱟ ᱵᱟᱹᱧ ᱡᱚᱢᱟ᱾ ᱱᱚᱰᱮ ᱪᱮᱫ ᱵᱮᱥᱴ ᱨᱮᱥᱴᱩᱨᱮᱱᱴ ᱪᱮᱫ ᱢᱮᱱᱟᱜᱼᱟ? ᱤᱧ ᱢᱮᱱᱫᱟ ᱤᱧᱤᱧ ᱪᱟᱞᱟᱜᱼᱟ ᱵᱤᱥᱥᱚ ᱵᱟᱝᱞᱟ ᱨᱮ᱾ ᱦᱮᱸ? ᱚᱱᱠᱟ ᱫᱚ ᱵᱟᱝᱟ, ᱵᱟᱨ ᱦᱚᱲ ᱛᱮᱜᱮ ᱪᱟᱞᱟᱜ ᱟᱞᱟᱝ᱾ ᱵᱟᱝ, ᱵᱟᱝ, ᱤᱧ ᱵᱟᱠᱷᱟᱱ ᱱᱟᱣᱟ ᱡᱤᱡᱩ ᱥᱟᱞᱟᱜ ᱯᱮ ᱦᱚᱲ ᱛᱮ ᱪᱟᱞᱟᱜ ᱟᱵᱚᱱ᱾ ᱵᱟᱝ, ᱵᱟᱝ, ᱵᱟᱝ᱾ ᱫᱮ, ᱱᱩᱭ ᱠᱟᱴᱠᱚᱢ ᱠᱮᱫᱮᱭᱟ, ᱱᱩᱭ ᱦᱚᱸ᱾ ᱟᱢ ᱴᱷᱮᱱ ᱯᱟᱨᱥ ᱢᱮᱱᱟᱜᱼᱟ? ᱤᱧᱟᱹᱜ ᱯᱟᱨᱥ᱾ ᱱᱚᱣᱟ ᱡᱮ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱠᱟᱠᱤᱢᱟ ᱵᱮᱱᱟᱣ ᱟᱠᱟᱫ, ᱟᱨ ᱱᱤᱛᱚᱝ ᱱᱩᱭ ᱠᱟᱠᱤᱢᱟ ᱵᱮᱱᱟᱣ ᱟᱠᱟᱫ᱾ ᱴᱮᱥᱴ ᱠᱟᱛᱮ ᱞᱟᱹᱭ ᱢᱮ, ᱪᱮᱫ ᱞᱮᱠᱟ ᱵᱩᱡᱷᱟᱹᱜ ᱠᱟᱱᱟ? ᱫᱚᱠᱟᱱ ᱞᱮᱠᱟ ᱥᱮ? ᱦᱚᱞᱟ ᱠᱷᱚᱱ ᱵᱮᱥ ᱛᱟᱦᱮᱸ ᱞᱮᱱᱟ? ᱦᱮᱸ᱾ ᱫᱚᱠᱟᱱ, ᱤᱧ ᱠᱟᱠᱤᱢᱟ ᱟᱹᱰᱤ ᱡᱚᱠᱷᱟ ᱢᱮᱛᱟ ᱠᱟᱫᱤᱧ ᱡᱮ ᱫᱚᱠᱟᱱ ᱮᱢ ᱫᱟᱲᱮᱭᱟᱜᱼᱟ, ᱢᱟᱱᱮ ᱵᱮᱠᱟᱨᱤ ᱥᱚᱯ ᱵᱮᱱᱟᱣ ᱫᱟᱲᱮᱭᱟᱜᱼᱟ᱾ ᱫᱚᱠᱟᱱ ᱟᱹᱰᱤ ᱪᱚᱨᱚᱠ ᱵᱮᱱᱟᱣ ᱪᱟᱹᱞᱩᱜ ᱛᱟᱵᱮᱱᱟ᱾ ᱫᱚᱠᱟᱱ ᱦᱩᱭᱩᱜᱼᱟ ᱦᱟᱸᱜ᱾ ᱦᱳᱭ᱾ ᱠᱟᱠᱟ ᱨᱤᱴᱟᱭᱟᱨᱢᱮᱱᱴ ᱯᱚᱨᱮ ᱱᱚᱛᱮ ᱨᱮ ᱢᱤᱫᱴᱤᱡ ᱦᱩᱰᱤᱧ ᱥᱟᱦᱟᱨ ᱫᱚᱠᱟᱱ ᱠᱷᱩᱞᱟᱹᱣ ᱦᱩᱭᱩᱜᱼᱟ᱾ ᱟᱨ ᱛᱩᱭ ᱵᱚᱞ ᱠᱮᱢᱚᱱ ᱞᱟᱜᱪᱷᱮ? ᱥᱟᱱᱛᱟᱲ ᱛᱮ ᱞᱟᱹᱭ ᱢᱮ᱾ ᱫᱩ ᱡᱚᱠᱷᱚᱱ ᱢᱟ ᱫᱚ ᱵᱟᱝ ᱡᱚᱢ ᱟᱠᱟᱫ ᱮᱠᱷᱚᱱᱳ᱾ ᱚᱱᱟ ᱡᱚᱢ ᱢᱮ᱾ ᱪᱟ ᱧᱩ ᱠᱚ ᱪᱟᱵᱟᱭᱮᱱ ᱛᱟᱹᱞᱤᱧᱟ᱾ ᱢᱟᱱᱮ ᱡᱚᱛᱚ ᱦᱚᱲᱟᱜ ᱪᱟᱵᱟᱭᱮᱱ ᱛᱟᱹᱞᱤᱧᱟ, ᱪᱟᱵᱟᱭᱮᱱ ᱛᱟᱞᱮᱭᱟ᱾ ᱟᱨ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱥᱟᱭᱟᱞᱤᱧ ᱱᱚᱣᱟ ᱵᱷᱤᱰᱤᱭᱳ ᱠᱩᱥᱤ ᱠᱟᱜᱼᱟ ᱯᱮ᱾ ᱵᱷᱤᱰᱤᱭᱳ ᱨᱮ ᱱᱟᱦᱟᱜ ᱧᱮᱞᱟᱯᱮ ᱪᱮᱠᱟᱛᱮ ᱢᱤᱫᱴᱤᱡ ᱪᱟᱞᱟᱜ ᱠᱟᱱᱟᱞᱮ ᱛᱤᱨᱛᱷᱚ ᱥᱛᱷᱟᱱ, ᱢᱤᱫᱴᱤᱡ ᱫᱟᱬᱟᱱ, ᱢᱤᱫᱴᱤᱡ ᱢᱚᱱᱫᱤᱨ ᱡᱟᱭᱜᱟ ᱛᱮ ᱪᱟᱞᱟᱜ ᱠᱟᱱᱟᱞᱮ᱾ ᱠᱟᱹᱴᱤᱡ ᱪᱩᱞᱩᱝ ᱥᱮᱱ ᱦᱩᱭᱩᱜ ᱛᱟᱹᱞᱤᱧᱟ᱾ ᱟᱥᱟᱭᱟᱹᱧ ᱱᱟᱦᱟᱜ ᱠᱩᱥᱤᱭᱟᱜᱼᱟ ᱯᱮ᱾ ᱛᱟᱨᱯᱚᱨᱮ ᱮᱠᱪᱩᱭᱮᱞᱤ ᱟᱨᱦᱚᱸ ᱟᱨ ᱢᱤᱫᱴᱤᱡ ᱵᱷᱤᱰᱤᱭᱳ ᱢᱟᱱᱮ ᱵᱚᱫᱷᱮ ᱱᱟᱦᱟᱜ ᱵᱞᱚᱜ ᱨᱮ ᱱᱟᱦᱟᱜ ᱫᱮᱠᱷᱟᱣ ᱟᱯᱮ ᱠᱟᱱᱟᱞᱤᱧ ᱚᱠᱟᱨᱮ ᱚᱠᱟᱨᱮ ᱥᱮᱱᱚᱜ ᱠᱟᱱᱟᱞᱤᱧ᱾ ᱟᱯᱮ ᱦᱚᱸ ᱥᱟᱶᱛᱮ ᱛᱟᱦᱮᱱ ᱯᱮ᱾ ᱢᱮᱱ ᱯᱟᱨᱯᱚᱡᱽ ᱢᱟ ᱵᱟᱯᱞᱟ ᱞᱟᱹᱜᱤᱫ ᱜᱮ ᱦᱮᱡ ᱟᱠᱟᱱᱟᱞᱤᱧ᱾ ᱛᱟᱨ ᱥᱟᱶᱛᱮ ᱠᱟᱹᱴᱤᱡ ᱠᱟᱹᱴᱤᱡ ᱱᱚᱰᱮ ᱥᱩᱨ ᱜᱮᱭᱟ ᱛᱚ, ᱯᱷᱮᱢᱟᱥ ᱜᱮᱭᱟ, ᱦᱤᱥᱴᱳᱨᱤᱠᱟᱞ ᱯᱞᱮᱥ ᱜᱮ ᱦᱚᱸ ᱯᱞᱮᱥ ᱜᱮᱭᱟ, ᱛᱚ ᱚᱱᱟ ᱠᱚᱜᱮ ᱧᱮᱧᱮᱞ ᱦᱮᱡ ᱟᱠᱟᱱᱟᱞᱤᱧ᱾ ᱛᱟᱦᱮᱱ ᱯᱮ, ᱵᱟᱯᱞᱟ ᱨᱮᱱᱟᱜ ᱥᱤᱨᱤᱡᱽ ᱦᱚᱸ ᱦᱤᱡᱩᱜ ᱞᱟᱹᱜᱤᱫ, ᱟᱨ ᱥᱟᱶᱛᱮ ᱱᱚᱣᱟ ᱢᱟ ᱫᱟᱬᱟᱱ ᱥᱤᱨᱤᱡᱽ ᱢᱟ ᱪᱟᱹᱞᱩ ᱟᱠᱟᱱ ᱜᱮᱭᱟ᱾ ᱛᱚ ᱪᱮᱫ ᱠᱟᱱᱟ ᱵᱤᱱ ᱠᱩᱥᱤᱭᱟᱜ ᱠᱟᱱᱟ ᱯᱮ, ᱠᱚᱢᱮᱱᱴ ᱨᱮᱦᱚᱸ ᱡᱟᱱᱟᱣ ᱞᱤᱧ ᱯᱮ᱾ ᱛᱚᱵᱮ ᱢᱟ ᱛᱚᱵᱮ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱢᱟ ᱛᱚᱵᱮ ᱤᱧ ᱫᱚ ᱯᱩᱨᱟᱹᱯᱩᱨᱤ ᱢᱟᱱᱮ ᱞᱟᱸᱜᱟ ᱪᱟᱵᱟ ᱟᱠᱟᱱᱟᱹᱧ ᱟᱨ ᱯᱮᱥᱮᱱᱥ ᱵᱟᱹᱪᱩᱜ ᱛᱤᱧᱟᱹ᱾ ᱢᱟ ᱛᱚᱵᱮ ᱱᱚᱣᱟ ᱵᱷᱤᱰᱤᱭᱳ ᱱᱚᱰᱮ ᱜᱮ ᱢᱩᱪᱟᱹᱫᱮᱜᱼᱟ ᱞᱤᱧ᱾ ᱟᱥᱟᱭᱟᱹᱧ ᱵᱷᱤᱰᱤᱭᱳ ᱠᱩᱥᱤ ᱠᱟᱜ ᱯᱮ᱾ ᱴᱟᱴᱟ᱾